ᱠᱚᱱᱱᱚᱥᱨᱤ ᱯᱨᱚᱠᱚᱞᱯᱚ ᱨᱮᱱᱟᱜ ᱯᱷᱨᱚᱢ ᱚᱠᱟ ᱨᱮᱯᱮ ᱧᱟᱢᱟ ᱟᱨ ᱯᱚᱥᱪᱤᱢ ᱵᱟᱝᱞᱟ ᱨᱮ ᱚᱠᱟ ᱚᱠᱟ ᱡᱟᱭᱜᱟ ᱠᱚᱨᱮ ᱥᱮᱱᱴᱟᱨ ᱢᱮᱱᱟᱜᱼᱟ ᱟᱨ ᱱᱚᱣᱟ ᱡᱳᱜᱽᱜᱚᱥᱨᱤ ᱯᱨᱚᱠᱚᱞᱯᱚ ᱟᱵᱮᱫᱚᱱ ᱞᱟᱹᱜᱤᱫ ᱪᱮᱫ ᱠᱚ ᱰᱚᱠᱩᱢᱮᱱᱴᱥ ᱞᱟᱜᱟᱜᱼᱟ ᱟᱨ ᱡᱳᱜᱽᱜᱚᱥᱨᱤ ᱯᱨᱚᱠᱚᱞᱯᱚ ᱨᱮ ᱧᱩᱛᱩᱢ ᱨᱟᱠᱟᱵ ᱞᱟᱹᱜᱤᱫ ᱡᱟᱦᱟᱸ ᱯᱷᱨᱚᱢ, ᱚᱱᱟ ᱯᱷᱨᱚᱢ ᱪᱤᱠᱟᱹ ᱛᱮᱯᱮ ᱯᱮᱨᱮᱡᱟ, ᱚᱱᱟ ᱱᱚᱣᱟ ᱵᱷᱤᱰᱤᱭᱳ ᱛᱟᱞᱟᱛᱮᱧ ᱫᱮᱠᱷᱟᱣ ᱟᱯᱮ ᱠᱟᱱᱟ᱾ ᱢᱟ ᱮᱱᱠᱷᱟᱱ ᱯᱨᱚᱛᱷᱚᱢ ᱨᱮᱧ ᱫᱮᱠᱷᱟᱣ ᱟᱯᱮ ᱠᱟᱱᱟ ᱵᱟᱸᱠᱩᱲᱟ ᱡᱮᱞᱟ ᱚᱯᱷᱤᱥᱤᱭᱟᱞ ᱣᱮᱵᱥᱟᱭᱤᱴ ᱵᱷᱤᱡᱤᱴ ᱠᱟᱛᱮ ᱚᱸᱰᱮ ᱯᱮ ᱪᱟᱞᱟᱜᱼᱟ᱾ ᱪᱟᱞᱟᱣ ᱛᱟᱭᱱᱚᱢ ᱯᱨᱚᱛᱛᱮᱠᱴᱤ ᱡᱮᱞᱟ ᱚᱯᱷᱤᱥᱤᱭᱟᱞ ᱣᱮᱵᱥᱟᱭᱤᱴ ᱨᱮ ᱱᱚᱣᱟ ᱯᱷᱨᱚᱢ ᱟᱯᱞᱳᱰ ᱠᱟᱛᱮ ᱢᱮᱱᱟᱜᱼᱟ᱾ ᱵᱟᱸᱠᱩᱲᱟ ᱨᱮᱱᱟᱜ ᱤᱧ ᱫᱮᱠᱷᱟᱣ ᱟᱯᱮ ᱠᱟᱱᱟ᱾ ᱯᱨᱚᱛᱷᱚᱢ ᱨᱮᱯᱮ ᱪᱟᱞᱟᱜᱼᱟ ᱱᱳᱴᱤᱥ ᱨᱮ, ᱮᱱᱟᱣᱩᱱᱥᱢᱮᱱᱴ᱾ ᱪᱟᱞᱟᱣ ᱛᱟᱭᱱᱚᱢ ᱱᱚᱝᱠᱟ ᱱᱳᱴᱤᱥ ᱯᱮ ᱧᱟᱢᱟ᱾ ᱚᱸᱰᱮ ᱱᱳᱴᱤᱥ ᱮᱢ ᱠᱟᱛᱮ ᱢᱮᱱᱟᱜᱼᱟ ᱱᱚᱣᱟ ᱡᱳᱜᱽᱜᱚᱥᱨᱤ ᱨᱮᱱᱟᱜ, ᱫᱮᱠᱷᱟᱣ ᱟᱯᱮ ᱠᱟᱹᱱᱟᱹᱧ ᱱᱳᱴᱤᱥ᱾ ᱱᱚᱣᱟ ᱟᱠᱚᱣᱟᱜ ᱚᱯᱷᱤᱥᱤᱭᱟᱞ ᱱᱳᱴᱤᱥ ᱠᱚ ᱮᱢ ᱠᱟᱫᱟ 13/12/2024 ᱛᱟᱹᱨᱤᱠᱷ ᱨᱮ᱾ ᱚᱸᱰᱮ ᱯᱩᱥᱴᱟᱹᱣ ᱥᱟᱺᱦᱤᱡ ᱚᱞ ᱢᱮᱱᱟᱜᱼᱟ ᱡᱮ ᱥᱩᱫᱷᱩ ᱢᱟᱛᱨᱚ ᱱᱚᱣᱟ ᱫᱚ ST SC ᱜᱮᱠᱚ ᱟᱵᱮᱫᱚᱱ ᱫᱟᱲᱮᱭᱟᱜᱼᱟ᱾ ᱱᱚᱣᱟ ᱨᱮᱱᱟᱜ ᱟᱵᱮᱫᱚᱱ ᱨᱮᱱᱟᱜ ᱞᱟᱥᱴ ᱰᱮᱴ ᱫᱚ ᱦᱩᱭᱩᱜ ᱠᱟᱱᱟ 31/12/2024 ᱢᱩᱫᱽᱨᱮ ᱟᱵᱮᱫᱚᱱ ᱦᱩᱭᱩᱜᱼᱟ᱾ ᱟᱨ ᱡᱳᱜᱽᱜᱚᱛᱟ ᱫᱚ ᱦᱩᱭᱩᱜ ᱠᱟᱱᱟ ᱠᱞᱟᱥ 8 ᱠᱷᱚᱱ ᱜᱨᱮᱡᱩᱭᱮᱴ ᱯᱚᱨᱡᱚᱱᱛᱚ ᱥᱟᱱᱟᱢ ᱯᱟᱹᱴᱷᱩᱣᱟᱹ ᱠᱚ ᱟᱵᱮᱫᱚᱱ ᱫᱟᱲᱮᱭᱟᱜᱼᱟ᱾ ᱟᱨ ᱴᱳᱴᱟᱞ ᱥᱤᱴ ᱠᱮᱯᱟᱥᱤᱴᱤ ᱫᱚ ᱢᱮᱱᱟᱜᱼᱟ 50ᱴᱤ᱾ ᱯᱨᱚᱛᱮᱠᱴᱤ ᱡᱮᱞᱟ ᱨᱮᱜᱮ 50ᱴᱤ ᱠᱟᱛᱮ ᱥᱤᱴ ᱠᱮᱯᱟᱥᱤᱴᱤ ᱛᱟᱦᱮᱱᱟ᱾ ᱱᱚᱣᱟ ᱚᱯᱷᱞᱟᱭᱤᱱ ᱯᱷᱨᱚᱢ ᱫᱮᱠᱷᱟᱣ ᱟᱯᱮ ᱠᱟᱱᱟ ᱤᱱᱟᱹ ᱛᱟᱭᱱᱚᱢ᱾ ᱚᱱᱟ ᱡᱟᱦᱟᱸ ᱰᱚᱠᱩᱢᱮᱱᱴᱥ ᱠᱚ ᱞᱟᱜᱟᱜᱼᱟ, ᱚᱱᱟ ᱠᱚ ᱟᱨ ᱫᱷᱟᱣ ᱤᱧ ᱞᱟᱹᱭ ᱟᱯᱮ ᱠᱟᱱᱟ᱾ ᱢᱤᱫᱴᱮᱱ ᱤᱱᱠᱟᱢ ᱥᱟᱨᱴᱤᱯᱷᱤᱠᱮᱴ ᱞᱟᱜᱟᱜᱼᱟ ᱵᱚᱪᱷᱚᱨ ᱨᱮᱱᱟᱜ, ᱤᱱᱟᱹ ᱥᱟᱶᱛᱮ 18 ᱠᱷᱚᱱ 35 ᱵᱚᱪᱷᱚᱨ ᱩᱢᱮᱨ ᱫᱷᱟᱹᱵᱤᱡ ᱯᱟᱹᱴᱷᱩᱣᱟᱹ ᱠᱚ ᱟᱵᱮᱫᱚᱱ ᱫᱟᱲᱮᱭᱟᱜᱼᱟ, 8 ᱠᱷᱚᱱ ᱜᱨᱮᱡᱩᱭᱮᱴ ᱯᱚᱨᱡᱚᱱᱛᱚ᱾ ᱯᱨᱚᱛᱛᱮᱠᱴᱤ ᱡᱮᱞᱟ ᱨᱮᱜᱮ ᱥᱮᱱᱴᱟᱨ ᱢᱮᱱᱟᱜᱼᱟ᱾ ᱯᱨᱚᱛᱛᱮᱠᱴᱤ ᱡᱮᱞᱟ ᱚᱯᱷᱤᱥᱤᱭᱟᱞ ᱣᱮᱵᱥᱟᱭᱤᱴ ᱠᱷᱚᱱ ᱱᱚᱣᱟ ᱯᱷᱨᱚᱢ ᱯᱮ ᱧᱟᱢ ᱫᱟᱲᱮᱭᱟᱜᱼᱟ, ᱟᱨ ᱵᱟᱝᱠᱷᱟᱱ ᱚᱱᱚᱜᱨᱚᱥᱚᱨ ᱠᱚᱞᱭᱟᱱ gov.in ᱠᱷᱚᱱ ᱦᱚᱸ ᱯᱷᱨᱚᱢ ᱯᱮ ᱦᱟᱛᱟᱣ ᱫᱟᱲᱮᱭᱟᱜᱼᱟ᱾ ᱱᱚᱣᱟ ᱨᱮᱱᱟᱜ ᱟᱵᱮᱫᱚᱱ ᱨᱮᱱᱟᱜ ᱞᱟᱥᱴ ᱰᱮᱴ ᱫᱚ ᱦᱩᱭᱩᱜ ᱠᱟᱱᱟ 31/12/2024 ᱛᱟᱹᱨᱤᱠᱷ ᱢᱚᱫᱽᱫᱷᱮ ᱨᱮᱜᱮ ᱟᱵᱮᱫᱚᱱ ᱦᱩᱭᱩᱜᱼᱟ᱾ ᱥᱚᱨᱟᱥᱚᱨᱤ ᱥᱮᱱᱴᱟᱨ ᱨᱮᱯᱮ ᱡᱚᱢᱟ ᱫᱟᱲᱮᱭᱟᱜᱼᱟ, ᱟᱨ ᱵᱟᱝᱠᱷᱟᱱ ᱚᱱᱞᱟᱭᱤᱱ ᱛᱮᱦᱚᱸ ᱯᱮ ᱡᱚᱢᱟ ᱫᱟᱲᱮᱭᱟᱜᱼᱟ᱾ ᱡᱟᱦᱟᱸᱭ ᱠᱚ ᱚᱯᱷᱞᱟᱭᱤᱱ ᱛᱮᱯᱮ ᱡᱚᱢᱟᱭᱟ ᱥᱮ ᱚᱯᱷᱞᱟᱭᱤᱱ ᱛᱮ ᱯᱷᱨᱚᱢ ᱪᱤᱠᱟᱹ ᱛᱮᱯᱮ ᱯᱮᱨᱮᱡᱟ, ᱚᱱᱟᱧ ᱫᱮᱠᱷᱟᱣ ᱟᱯᱮ ᱠᱟᱱᱟ᱾ ᱱᱚᱣᱟ ᱦᱩᱭᱩᱜ ᱠᱟᱱᱟ ᱚᱯᱷᱞᱟᱭᱤᱱ ᱨᱮᱱᱟᱜ ᱯᱷᱨᱚᱢ᱾ ᱱᱚᱝᱠᱟ ᱢᱤᱫᱴᱟᱝ ᱯᱷᱨᱚᱢ, ᱯᱨᱚᱛᱛᱮᱠᱴᱤ ᱡᱮᱞᱟ ᱨᱮᱱᱟᱜ ᱜᱮ ᱥᱮᱢ ᱯᱷᱨᱚᱢ ᱦᱩᱭᱩᱜᱼᱟ᱾ ᱱᱚᱣᱟ ᱯᱷᱨᱚᱢ ᱯᱮ ᱯᱮᱨᱮᱡ ᱛᱟᱵᱚᱱᱟ᱾ ᱱᱚᱣᱟ ᱯᱮᱨᱮᱡ ᱛᱟᱭᱱᱚᱢ ᱟᱯᱮ ᱥᱚᱨᱟᱥᱚᱨᱤ ᱡᱟᱦᱟᱸ ᱥᱮᱱᱴᱟᱨ ᱠᱚ ᱢᱮᱱᱟᱜᱼᱟ ᱯᱨᱚᱛᱛᱮᱠᱴᱤ ᱡᱮᱞᱟ ᱨᱮ, ᱢᱟᱱᱮ 23ᱴᱤ ᱡᱮᱞᱟ ᱨᱮᱜᱮ ᱥᱮᱱᱴᱟᱨ ᱢᱮᱱᱟᱜᱼᱟ, ᱚᱱᱟ ᱱᱤᱡᱚᱥᱥᱚ ᱥᱮᱱᱴᱟᱨ ᱨᱮᱯᱮ ᱡᱚᱢᱟ ᱦᱚᱴᱚ ᱠᱟᱜᱼᱟ ᱞᱟᱹᱭᱮᱱ ᱰᱚᱠᱩᱢᱮᱱᱴᱥ ᱠᱚ ᱥᱟᱶᱛᱮ᱾ ᱡᱩᱫᱤ ᱠᱳᱱᱳ ᱥᱚᱢᱚᱥᱥᱟ ᱦᱩᱭᱩᱜ ᱛᱟᱯᱮᱭᱟ, ᱟᱯᱮ ᱱᱚᱣᱟ ᱚᱯᱷᱤᱥᱤᱭᱟᱞ ᱡᱟᱦᱟᱸ ᱦᱮᱞᱯᱞᱟᱭᱤᱱ ᱱᱟᱢᱵᱟᱨ ᱮᱢ ᱢᱮᱱᱟᱜᱼᱟ, ᱚᱱᱟ ᱱᱟᱢᱵᱟᱨ ᱨᱮᱯᱮ ᱡᱳᱜᱟᱡᱳᱜᱟ᱾ ᱛᱟᱦᱚᱞᱮ ᱠᱷᱟᱱ ᱜᱮ ᱡᱟᱦᱟᱸ ᱛᱤᱱᱟᱹᱜ ᱥᱚᱢᱚᱥᱥᱟ ᱛᱟᱦᱮᱱ ᱛᱟᱯᱮᱭᱟ, ᱥᱚᱢᱟᱫᱷᱟᱱᱚᱜ ᱛᱟᱯᱮᱭᱟ᱾ ᱢᱟ ᱮᱱᱠᱷᱟᱱ ᱵᱟᱝ ᱰᱮᱨᱤ ᱠᱟᱛᱮ ᱞᱚᱜᱚᱱ ᱞᱚᱜᱚᱱ ᱟᱵᱮᱫᱚᱱ ᱛᱟᱵᱚᱱ ᱯᱮ ᱟᱨ ᱡᱳᱜᱽᱜᱚᱥᱨᱤ ᱯᱨᱚᱠᱚᱞᱯᱚ ᱫᱟᱨᱟᱭ ᱛᱮ ᱯᱨᱤᱯᱟᱨᱮᱥᱚᱱ ᱦᱟᱛᱟᱣ ᱯᱮ᱾ ᱯᱨᱤᱯᱟᱨᱮᱥᱚᱱ ᱦᱟᱛᱟᱣ ᱠᱟᱛᱮ ᱪᱟᱹᱠᱨᱤ ᱧᱟᱢ ᱨᱮ ᱯᱩᱨᱟᱹᱯᱩᱨᱤ ᱜᱚᱲᱚᱭ ᱮᱢᱟ ᱯᱮᱭᱟ᱾ ᱥᱚᱢᱯᱩᱨᱱᱚ ᱵᱤᱱᱟᱹ ᱯᱚᱭᱥᱟ ᱛᱮ ᱱᱚᱣᱟ ᱨᱮᱱᱟᱜ ᱥᱩᱵᱤᱫᱷᱟ ᱯᱮ ᱦᱟᱛᱟᱣ ᱫᱟᱲᱮᱭᱟᱜᱼᱟ᱾ ᱢᱟ ᱮᱱᱠᱷᱟᱱ ᱵᱟᱝ ᱰᱮᱨᱤ ᱠᱟᱛᱮ ᱞᱚᱜᱚᱱ ᱟᱵᱮᱫᱚᱱ ᱯᱮ᱾ ᱱᱤᱭᱟᱹ ᱜᱮ ᱛᱟᱦᱮᱸ ᱠᱟᱱᱟ ᱟᱯᱮ ᱠᱚ ᱛᱟᱞᱟᱨᱮ ᱢᱤᱫᱴᱮᱱ ᱞᱮᱴᱮᱥᱴ ᱠᱷᱚᱵᱚᱨ᱾ ᱢᱟ ᱮᱱᱠᱷᱟᱱ ᱡᱚᱦᱟᱨ᱾